ᱟᱹᱞᱤᱧᱟᱜ ᱩᱯᱨᱩᱢ ᱵᱚᱦᱚᱜ ᱛᱟᱦᱮᱱᱟ, ᱧᱩᱛᱩᱢ ᱫᱚ ᱨᱟᱢᱰᱟᱭ ᱢᱩᱱᱫᱩᱭᱟᱹ᱾ ᱚᱸᱰᱮ All India Ho Language Action Committee ᱨᱮᱱ ᱨᱟᱥᱴᱨᱤᱭᱚ ᱚᱫᱷᱭᱚᱠᱠᱷᱚ ᱢᱮᱱᱟᱜ ᱞᱤᱧ ᱱᱟᱦᱟᱜ ᱫᱚ᱾ ᱟᱫᱚ ᱛᱮᱥᱤᱧ ᱱᱮᱱᱡᱚ ᱱᱤᱱᱛᱟᱨ ᱫᱷᱟᱨᱱᱟ ᱛᱟᱦᱮᱸ ᱠᱟᱱᱟ, ᱮᱠ ᱫᱤᱵᱚᱥᱤᱭᱚ ᱫᱷᱟᱨᱱᱟ ᱛᱟᱦᱮᱸ ᱠᱟᱱᱟ ᱵᱷᱩᱵᱚᱱᱮᱥᱚᱨ ᱞᱳᱭᱟᱨ PMG ᱨᱮ᱾ ᱤᱱᱟᱨᱮ ᱩᱫᱽᱫᱮᱥᱥᱚ ᱵᱟᱭᱱᱟ ᱪᱮ ᱟᱵᱚᱱᱟᱜ ᱡᱚ ᱤᱢᱤᱱ ᱥᱚᱝᱠᱷᱟ ᱨᱮ ᱡᱚ 14-15 ᱞᱚᱠᱷᱚ ᱳᱰᱤᱥᱟ ᱨᱮ ᱢᱮᱱᱟᱜ ᱟᱵᱚ ᱦᱚ ᱥᱚᱢᱟᱡᱽ ᱠᱚ, ᱤᱱᱟᱛᱮ ᱥᱚᱨᱵᱚ ᱵᱷᱟᱨᱚᱛᱤᱭᱚ ᱥᱛᱚᱨ ᱨᱮᱫᱚ 40 ᱞᱚᱠᱷᱚ ᱯᱞᱟᱥ ᱞᱮᱠᱟ ᱢᱮᱱᱟᱜ ᱟᱵᱚ᱾ ᱤᱱᱠᱩ ᱢᱤᱫ ᱟᱥᱟ ᱚᱸᱰᱚ ᱟᱠᱟᱝᱠᱷᱟ ᱩᱫᱽᱫᱮᱥᱥᱚ ᱛᱟᱦᱮᱸ ᱠᱟᱱᱟ ᱪᱮ ᱟᱵᱚ ᱦᱚ ᱵᱷᱟᱥᱟ ᱪᱮᱫ ᱞᱮᱠᱟᱛᱮ ᱥᱮᱱᱴᱟᱨ ᱨᱮ ᱥᱚᱝᱵᱤᱫᱷᱟᱱ ᱨᱮᱭᱟᱜ ᱚᱥᱴᱚᱢ ᱥᱩᱪᱤ ᱨᱮ ᱥᱟᱢᱤᱞ, ᱢᱟᱱᱭᱚᱛᱟ ᱧᱟᱢᱮᱭᱟ᱾ ᱤᱱᱟᱛᱮ ᱢᱟᱱᱮ ᱡᱚ ᱨᱟᱡᱽᱡᱚ ᱥᱛᱚᱨ ᱨᱮ ᱦᱚ ᱵᱷᱟᱥᱟ ᱪᱮᱫ ᱞᱮᱠᱟᱛᱮ ᱫᱤᱛᱤᱭᱚ ᱨᱟᱡᱽ ᱵᱷᱟᱥᱟ ᱦᱤᱥᱟᱹᱵ ᱛᱮ ᱧᱟᱢᱮᱭᱟ, ᱤᱱᱟ ᱢᱤᱫᱴᱮᱱ ᱰᱤᱢᱟᱱᱰ ᱛᱟᱦᱮᱸ ᱠᱟᱱᱟ᱾ ᱤᱱᱟᱹ ᱞᱟᱜᱟᱛᱮ 500 ᱛᱮ ᱪᱮᱛᱟᱱ ᱡᱚ MLA teacher ᱠᱚ ᱯᱨᱟᱭᱢᱟᱨᱤ ᱥᱠᱩᱞ ᱠᱚᱨᱮ ᱚᱠᱷᱚᱱ ᱨᱮ ᱪᱮᱫ 80% ᱯᱩᱨᱟᱹ ᱦᱚ ᱥᱴᱩᱰᱮᱱᱴ ᱠᱚ ᱢᱮᱱᱟᱜ ᱠᱚ, ᱮᱱᱨᱮ 500 ᱥᱤᱠᱠᱷᱚᱠ MLA, ᱦᱚ MLA ᱥᱤᱠᱠᱷᱚᱠ ᱠᱚ ᱱᱤᱭᱩᱠᱛᱚ ᱛᱮᱭᱟᱜ ᱫᱟᱵᱤ ᱛᱟᱦᱮᱸ ᱠᱟᱱᱟ᱾ ᱤᱱᱟᱹ ᱞᱟᱜᱟᱛᱮ ᱟᱵᱚ ᱡᱚ ᱯᱨᱤ ᱯᱨᱟᱭᱢᱟᱨᱤ ᱥᱠᱩᱞ, ᱚᱝᱜᱚᱱᱵᱟᱲᱤ ᱢᱮᱛᱟ ᱛᱮᱭᱟ, ᱮᱱ ᱚᱝᱜᱚᱱᱵᱟᱲᱤ ᱨᱮ ᱟᱵᱚᱱᱟᱜ ᱚᱨᱩᱬᱤᱢᱟ, ᱡᱚ ᱳᱰᱤᱥᱟ ᱜᱚᱵᱷᱚᱨᱱᱢᱮᱱᱴ ᱡᱚ ᱚᱨᱩᱬᱤᱢᱟ ᱯᱨᱚᱡᱮᱠᱴ ᱮ ᱥᱴᱟᱨᱴ ᱛᱟᱨᱟ, ᱮᱱ ᱚᱨᱩᱬᱤᱢᱟ ᱚᱱᱛᱚᱨᱜᱚᱛᱚ ᱟᱵᱚ ᱦᱚ ᱵᱷᱟᱥᱟ ᱛᱮ ᱚᱝᱜᱚᱱᱵᱟᱲᱤ ᱨᱮ ᱦᱚᱱ ᱠᱚ ᱯᱟᱲᱦᱟᱣ ᱛᱮᱭᱟᱜ ᱡᱳᱡᱚᱱᱟ ᱢᱤᱫᱴᱮᱱ ᱛᱟᱦᱮᱸ ᱠᱟᱱᱟ ᱰᱤᱢᱟᱱᱰ ᱫᱚ᱾ ᱚᱸᱰᱚ ᱯᱨᱟᱭᱢᱟᱨᱤ ᱛᱮ PG ᱞᱮᱵᱮᱞ ᱛᱚᱠ ᱡᱚ ᱠᱚᱞᱮᱡᱽ ᱢᱮᱱᱟᱜᱼᱟ ᱟᱵᱚ ᱥᱨᱤ ᱨᱟᱢᱪᱚᱸᱫᱽᱨᱚ ᱵᱷᱚᱸᱡᱽ ᱵᱤᱥᱥᱚᱵᱤᱫᱽᱫᱟᱞᱚᱭ ᱨᱮ, ᱚᱸᱰᱚ ᱠᱮᱱᱡᱷᱚᱨ ᱤᱱᱟ ᱨᱮᱭᱟᱜ ᱥᱮᱠᱮᱱᱰ ᱠᱮᱢᱯᱟᱥ ᱨᱮ ᱦᱚ ᱯᱟᱲᱦᱟᱣ ᱛᱮ, ᱦᱚ ᱛᱮ ᱯᱟᱲᱦᱟᱣ, ᱦᱚ ᱵᱷᱟᱥᱟ ᱛᱮ ᱯᱟᱲᱦᱟᱣ ᱯᱨᱚᱪᱚᱞᱚᱱ ᱛᱮᱭᱟᱜ ᱫᱚᱨᱠᱟᱨᱟ᱾ ᱚᱸᱰᱚ ᱢᱤᱫᱴᱮᱱ ᱵᱷᱟᱥᱟ ᱵᱤᱵᱷᱟᱜᱽ ᱢᱤᱫᱴᱮᱱ ᱠᱷᱳᱞᱟᱣ ᱛᱮᱭᱟᱜ ᱫᱚᱨᱠᱟᱨ ᱢᱮᱱᱛᱮ ᱛᱤᱥᱤᱧ ᱮᱱ ᱫᱟᱵᱤ ᱠᱚ ᱛᱟᱦᱮᱸ ᱠᱟᱱᱟ᱾ ᱤᱱᱟᱹ ᱤᱫᱤ ᱠᱟᱛᱮ ᱛᱤᱥᱤᱧ ᱮᱱ 23 ᱛᱟᱹᱨᱤᱠᱷ ᱨᱮᱭᱟᱜ ᱡᱚ ᱵᱷᱮᱴᱟᱱᱟ ᱵᱷᱩᱵᱚᱱᱮᱥᱚᱨ ᱢᱮᱱᱛᱮ ᱯᱨᱳᱜᱨᱟᱢ ᱛᱟᱦᱮᱸ ᱠᱟᱱᱟ, ᱛᱤᱥᱤᱧ ᱱᱤᱱᱛᱟ ᱢᱩᱪᱟᱹᱫ ᱮᱱᱟ᱾ ᱟᱞᱮ ᱤᱱᱟᱹ ᱛᱮ ᱰᱮᱞᱤᱜᱮᱴ ᱥᱮᱱ ᱮᱱᱟ ᱛᱮ ᱢᱟᱱ ᱢᱚᱦᱟᱢᱚᱦᱤᱢ ᱟᱵᱚᱱᱟᱜ ᱤᱭᱟᱹ ᱡᱚ ᱨᱟᱡᱽᱡᱚᱯᱟᱞ ᱛᱟᱹᱠᱤᱱ ᱢᱮᱱᱟᱜ ᱠᱤᱱ, ᱜᱚᱬᱮᱥᱤ ᱞᱟᱞ ᱛᱟᱹᱠᱤᱱ, ᱟᱹᱠᱤᱱ ᱛᱮ ᱟᱞᱮ ᱟᱵᱚ ᱱᱚᱰᱮ ᱰᱮᱞᱤᱜᱮᱴ ᱥᱮᱱ ᱞᱮᱱᱟ, ᱥᱟᱛ ᱡᱚᱱ ᱞᱮ ᱥᱮᱱ ᱞᱮᱱᱟ᱾ ᱮᱱᱫᱚ ᱟᱹᱠᱤᱱ ᱦᱚᱸ ᱮᱱᱟ ᱨᱮᱭᱟᱜ ᱫᱟᱬᱟ ᱫᱟᱵᱤ ᱯᱚᱛᱨᱚ ᱞᱮ ᱮᱢᱟᱫ ᱠᱤᱱᱟ᱾ ᱟᱹᱠᱤᱱ ᱦᱚᱸ ᱨᱟᱥᱟ ᱠᱤᱱ ᱠᱟᱡ ᱟᱥᱩᱨᱮᱱᱥ ᱴᱟᱭᱤᱯ ᱢᱮᱱ ᱠᱮᱫᱟ ᱵᱚ᱾ ᱟᱹᱠᱤᱱ ᱦᱚᱸ ᱠᱤᱱ ᱢᱮᱱ ᱠᱮᱫᱟ ᱪᱮ 2024 ᱟᱭᱟᱨ ᱛᱮ ᱱᱤᱭᱟᱹ ᱫᱚ ᱦᱚᱵᱟ ᱛᱮᱭᱟᱜ ᱫᱚᱨᱠᱟᱨ ᱪᱤᱠᱟᱹ ᱪᱮ ᱮᱥᱩ ᱟᱭᱟᱨ ᱛᱮ ᱱᱤᱭᱟᱹ ᱰᱤᱢᱟᱱᱰ ᱫᱚ ᱢᱮᱱᱟᱜ ᱟᱫᱟᱱᱟ᱾ ᱤᱱᱟᱹ ᱢᱮᱱᱛᱮ 2024 ᱛᱚᱠ ᱛᱚ ᱦᱳ ᱡᱟᱱᱟ ᱪᱟᱦᱤᱭᱮ ᱢᱮᱱᱛᱮ ᱠᱤᱱ ᱢᱮᱱ ᱠᱮᱫᱟ ᱟᱹᱠᱤᱱ ᱦᱚᱸ ᱮᱥᱩ ᱨᱟᱥᱟ ᱨᱟᱥᱟ᱾ ᱤᱱᱟᱹᱛᱮ ᱫᱟᱵᱤ ᱯᱚᱛᱨᱚ ᱠᱚᱞᱮ ᱮᱢᱟᱫ ᱠᱤᱱᱟ, ᱫᱷᱚᱱᱭᱚᱵᱟᱫ ᱞᱮ ᱮᱢᱟᱫ ᱠᱤᱱ ᱛᱮ ᱦᱤᱡᱩᱜ ᱞᱮᱱᱟ᱾ ᱤᱱᱟᱹᱛᱮ ᱤᱱᱟᱹ ᱵᱟᱫ ᱨᱮ 4 ᱵᱟᱡᱮ ᱟᱵᱚ ᱱᱟ ᱪᱤᱯ ᱢᱤᱱᱤᱥᱴᱟᱨ ᱛᱮᱭᱟᱜ ᱞᱟᱹᱜᱤᱫ, ᱪᱤᱯ ᱢᱤᱱᱤᱥᱴᱟᱨ ᱡᱚ ᱢᱮᱢᱳᱨᱮᱱᱰᱟᱢ ᱛᱟᱦᱮᱸ ᱠᱟᱱᱟ, ᱤᱱᱟᱹ ᱟᱹᱠᱤᱱ ᱟᱵᱚ ᱪᱤᱯ ᱢᱤᱱᱤᱥᱴᱟᱨ ᱠᱤᱱ ᱟᱵᱮᱞᱮᱵᱚᱞ ᱠᱟᱠᱤᱱ ᱛᱟᱦᱮᱸ ᱠᱟᱱᱟ ᱛᱮ, ᱮᱱᱨᱮ ᱟᱵᱚ ᱥᱟᱝᱥᱠᱨᱤᱛᱤ ᱚᱸᱰᱮ ᱳᱰᱤᱭᱟ ᱞᱮᱝᱜᱩᱭᱮᱡᱽ ᱮᱵᱚᱝ ᱥᱟᱝᱥᱠᱨᱤᱛᱤ ᱢᱤᱱᱤᱥᱴᱟᱨ ᱚᱥᱣᱤᱱᱤ ᱯᱟᱛᱨᱚ ᱛᱟᱹᱠᱤᱱ, ᱚᱸᱰᱮ ᱟᱵᱚ ST SC minority department ᱵᱤᱵᱷᱟᱜᱽ ᱨᱮᱱ ᱢᱚᱱᱛᱨᱤ ᱛᱟᱹᱠᱤᱱ ᱡᱚᱜᱚᱱᱱᱟᱛᱷ ᱥᱟᱨᱠᱟ, ᱚᱸᱰᱮ ᱟᱵᱚ ᱦᱚ ᱥᱚᱢᱟᱡᱽ ᱨᱤᱱᱤᱡ ᱢᱚᱱᱛᱨᱤ ᱦᱮᱢᱵᱨᱚᱢ ᱛᱟᱹᱠᱤᱱ ᱛᱟᱦᱮᱸ ᱠᱟᱱᱟ᱾ ᱮᱱᱛᱮ ᱟᱠᱚ ᱞᱚ ᱡᱟᱜᱟᱨ ᱦᱚᱵᱟᱭᱮᱱᱟ᱾ ᱮᱱᱛᱮ ᱪᱤᱯ ᱢᱤᱱᱤᱥᱴᱟᱨ ᱩᱫᱽᱫᱮᱥᱥᱚ ᱨᱮ ᱢᱮᱢᱳᱨᱮᱱᱰᱟᱢ ᱞᱮ ᱮᱢᱟᱫ ᱠᱤᱧᱟ᱾ ᱮᱱᱛᱮ ᱮᱥᱩ ᱯᱩᱨᱮ ᱰᱤᱥᱠᱟᱥᱚᱱ ᱫᱚ ᱦᱚᱵᱟᱭᱮᱱ ᱜᱮᱭᱟ᱾ ᱮᱱᱛᱮ ᱟᱠᱚ ᱧᱚᱜ ᱞᱟᱥᱴ ᱨᱮ ᱦᱚᱵᱟᱭᱮᱱᱟ ᱪᱤ ᱟᱵᱚ ᱜᱚᱵᱷᱢᱮᱱᱴ ᱯᱟᱭᱛᱮ ᱡᱟᱜᱟᱨ ᱮᱱᱟ ᱪᱤ ᱟᱠᱚ ᱢᱤᱫᱚ ᱥᱚᱵᱮᱱ ᱠᱚᱣᱟᱜ ᱵᱷᱟᱥᱟ ᱵᱷᱟᱥᱤ ᱡᱚ ᱢᱮᱱᱟᱜ ᱠᱚ, ᱟᱹᱫᱤᱵᱟᱹᱥᱤ ᱦᱚᱲ ᱠᱚ ᱢᱮᱱᱟᱜ ᱠᱚ, ᱟᱠᱚ ᱪᱤᱢᱱᱟᱹᱝ ᱢᱮᱱᱟᱜ ᱠᱚ ᱥᱟᱸᱜᱮ ᱟᱠᱚᱣᱟᱜ ᱢᱤᱫᱚ ᱤᱭᱟᱹ ᱠᱮ, ᱢᱟᱱᱮ ᱠᱚᱢᱤᱴᱤ ᱵᱚᱥᱟᱣᱟ᱾ ᱥᱚᱵᱮ ᱮᱱ ᱠᱚᱢᱤᱴᱤ ᱨᱮ ᱟᱵᱚ ᱵᱤᱵᱷᱤᱱᱱᱚ ᱞᱮᱝᱜᱩᱭᱮᱡᱽ ᱨᱮᱱ ᱠᱚ ᱢᱮᱢᱵᱟᱨ ᱠᱚ ᱠᱚ ᱴᱟᱭᱤᱱᱮ᱾ ᱤᱱᱟᱹᱛᱮ ᱢᱤᱫᱚ ᱞᱮᱝᱜᱩᱭᱮᱡᱽ ᱯᱚᱞᱤᱥᱤ ᱠᱚ ᱵᱟᱭ ᱤᱭᱟᱹ, ᱤᱱᱟᱹᱛᱮ ᱟᱵᱚ ᱫᱤᱛᱤᱭᱚ ᱨᱟᱡᱽ ᱵᱷᱟᱥᱟ ᱨᱮᱭᱟᱜ ᱠᱚ ᱰᱤᱥᱤᱥᱚᱱ ᱠᱚ ᱮᱲᱤᱭᱟ ᱢᱮᱱᱛᱮ ᱟᱞᱮ ᱡᱟᱜᱟᱨ ᱠᱚ ᱦᱚᱵᱟᱭᱮᱱᱟ᱾ ᱤᱱᱟᱹᱛᱮ ᱛᱟᱨᱯᱚᱨᱮ ᱞᱟᱥᱴ ᱨᱮ ᱟᱵᱚ ᱡᱚ ᱚᱨᱩᱬᱤᱢᱟ ᱯᱨᱳᱜᱨᱟᱢ ᱚᱱᱰᱚᱨ ᱨᱮ ᱤᱱᱟᱹ ᱫᱚ ᱟᱹᱠᱤᱱ ᱵᱟᱥᱚᱱᱛᱤ ᱦᱮᱢᱵᱨᱚᱢ ᱛᱟᱹᱠᱤᱱ ᱰᱤᱯᱟᱨᱴᱢᱮᱱᱴ ᱛᱟᱱᱟ, ᱟᱹᱠᱤᱱ ᱤᱱᱟᱹᱞᱮ ᱠᱟᱡᱤ ᱥᱟᱹᱲᱤ ᱠᱤᱱ ᱪᱤ ᱢᱮᱰᱟᱢ ᱢᱮᱱᱫᱚ ᱟᱹᱵᱤᱱᱟᱜ ᱱᱚᱣᱟ ᱫᱚ ᱫᱤᱛᱤᱭᱚ ᱵᱷᱟᱥᱟ ᱫᱚ ᱞᱮᱴ ᱨᱮᱦᱚᱸ ᱡᱟ ᱨᱮᱦᱚᱸ ᱢᱮᱱᱫᱚ ᱟᱵᱚ ᱚᱨᱩᱬᱤᱢᱟ ᱫᱚ ᱡᱮᱦᱮᱛᱩ ᱚᱞᱨᱮᱰᱤ ᱟᱵᱚ ᱳᱰᱤᱥᱟ ᱜᱚᱵᱷᱢᱮᱱᱴ ᱨᱮᱭᱟᱜ ᱯᱨᱚᱡᱮᱠᱴ ᱛᱟᱱᱟ, ᱚᱸᱰᱮ ᱟᱹᱵᱤᱱᱟᱜ ᱰᱤᱯᱟᱨᱴᱢᱮᱱᱴ ᱛᱟᱱᱟ, ᱟᱞᱮ ᱟᱥᱟᱭᱟᱞᱮ ᱟᱹᱵᱤᱱ ᱛᱟᱭ ᱛᱤᱱᱟᱹᱜ ᱟᱸᱡᱟ ᱛᱮ ᱟᱸᱡᱟ ᱥᱴᱟᱨᱴᱚᱜᱼᱟ᱾ ᱛᱮ ᱟᱹᱠᱤᱱ ᱨᱤᱯᱞᱟᱭ ᱨᱮ ᱛᱟᱭ ᱠᱤᱱᱟ ᱪᱤ ᱟᱞᱮ ᱱᱮᱱ ᱥᱚᱵᱤᱱᱟ ᱯᱨᱤᱱᱴ ᱪᱟᱵᱟ ᱥᱤᱠᱟ ᱠᱟᱱᱟ, ᱠᱤᱛᱟᱹᱵ ᱠᱚ ᱥᱚᱵᱤᱱ ᱵᱳᱭ ᱠᱚ ᱪᱷᱟᱯᱟᱣ ᱥᱤᱠᱟ ᱠᱟᱱᱟ᱾ ᱱᱮᱱ ᱡᱟᱱᱩᱣᱟᱨᱤ ᱢᱟᱥ ᱨᱮ ᱪᱤᱯ ᱢᱤᱱᱤᱥᱴᱟᱨ ᱠᱤᱱ ᱤᱱᱟ ᱠᱤᱱ ᱞᱚᱧᱪ ᱮᱭᱟ ᱢᱮᱱᱛᱮ ᱟᱹᱠᱤᱱ ᱟᱥᱩᱨᱮᱱᱥ ᱠᱤᱱ ᱮᱢ ᱠᱮᱫᱟ᱾ ᱛᱟᱦᱞᱮ ᱢᱮᱛᱟ ᱠᱤᱱ ᱠᱟᱱᱟ ᱟᱞᱮ ᱟᱥᱟᱭᱟᱞᱮ ᱪᱤ ᱟᱞᱮ ᱱᱤᱭᱟᱹ ᱟᱵᱚ ᱳᱰᱤᱥᱟ ᱜᱚᱵᱷᱢᱮᱱᱴ ᱯᱟᱦᱴᱟ ᱢᱤᱫᱚ ᱱᱟᱣᱟ ᱥᱟᱞ ᱨᱮᱭᱟᱜ ᱜᱤᱯᱷᱴ ᱢᱮᱱ ᱞᱮᱠᱟ ᱦᱤᱥᱟᱹᱵ ᱛᱮ ᱤᱱᱟ ᱟᱹᱠᱤᱱ ᱟᱥᱩᱨᱮᱱᱥ ᱠᱤᱱ ᱮᱢ ᱠᱮᱫᱟ᱾ ᱤᱱᱟ ᱮᱞᱟᱠᱟ ᱵᱚ ᱩᱲᱩ ᱟᱧᱚ ᱦᱚ ᱦᱚᱱ ᱛᱟᱱᱟᱧ, ᱦᱚ ᱥᱚᱢᱟᱡᱽ ᱨᱮᱱ ᱢᱚᱱᱛᱨᱤ ᱛᱟᱱᱟᱧ᱾ ᱤᱱᱟ ᱢᱮᱱᱛᱮ ᱟᱧᱟᱜ ᱫᱟᱭᱤᱛᱛᱚ ᱛᱟᱭ ᱤᱱᱟ ᱡᱟ ᱞᱮᱠᱟᱛᱮ ᱨᱮᱦᱚᱸ ᱡᱟᱱᱩᱣᱟᱨᱤ ᱢᱟᱥ ᱨᱮ ᱱᱤᱭᱟᱹ ᱞᱚᱧᱪ ᱦᱚᱵᱟ, ᱚᱨᱩᱬᱤᱢᱟ ᱯᱟᱲᱟᱣ, ᱡᱮ ᱚᱝᱜᱚᱱᱵᱟᱲᱤ ᱠᱚᱨᱮ ᱦᱚ ᱵᱷᱟᱥᱟ ᱛᱮ ᱯᱟᱲᱟᱣ ᱦᱚᱵᱟ ᱢᱮᱱᱛᱮ ᱟᱹᱠᱤᱱ ᱡᱟᱜᱟᱨ ᱥᱟᱹᱲᱤ ᱛᱩᱲᱟᱹ᱾ ᱡᱚᱦᱟᱨ ᱜᱮ, ᱦᱚ ᱥᱟᱱᱛᱟᱲᱟ ᱱᱤᱭᱩᱡᱽ ᱛᱚᱨᱚᱯᱷ ᱛᱮ ᱟᱹᱞᱤᱧᱟᱜ ᱧᱩᱛᱩᱢ ᱫᱩᱨᱜᱟ ᱪᱚᱱᱫᱨᱚ ᱯᱤᱝᱜᱩᱣᱟ᱾ ᱟᱨ ᱟᱹᱞᱤᱧ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱨᱮᱱ ᱟᱥᱤᱥᱴᱮᱱᱴ ᱴᱨᱮᱡᱟᱨᱟᱨ ᱠᱮᱣᱚᱱᱡᱷᱚᱨ ᱰᱤᱥᱴᱨᱤᱠᱴ ᱨᱮ ᱢᱮᱱᱟᱜ ᱞᱤᱧᱟ᱾ ᱠᱮᱣᱚᱱᱡᱷᱚᱨ ᱨᱮ ᱪᱤᱢᱤᱱ ᱦᱚ ᱯᱮ ᱦᱤᱡᱩᱜ ᱠᱟᱱᱟ? ᱟᱵᱚ ᱞᱟᱜᱽᱵᱷᱟᱜᱽ 3000 4000 ᱞᱮᱠᱟ ᱦᱚ ᱠᱚ ᱦᱤᱡᱩᱜ ᱠᱟᱱᱟᱞᱮ᱾ ᱟᱪᱪᱷᱟ, ᱵᱟᱭᱤᱠ ᱨᱮᱞᱤ ᱨᱮᱫᱚ? ᱵᱟᱭᱤᱠ ᱨᱮᱞᱤ ᱨᱮᱫᱚ ᱟᱥᱤᱥᱴᱮᱱᱴ ᱠᱮᱯᱴᱮᱱ ᱦᱤᱥᱟᱹᱵ ᱨᱮ ᱢᱮᱱᱟᱜ ᱞᱤᱧᱟᱹ᱾ ᱛᱚ ᱟᱵᱚ ᱯᱟᱭᱛᱮ ᱯᱩᱨᱟᱹ 18-19 ᱡᱚᱱ ᱵᱟᱭᱤᱠ ᱥᱟᱵ ᱠᱟᱛᱮ ᱦᱤᱡᱩᱜ ᱠᱟᱱᱟ ᱠᱚ᱾ ᱛᱚ ᱮᱱ ᱦᱤᱥᱟᱹᱵ ᱨᱮ ᱟᱞᱮ ᱯᱩᱨᱟᱹ 30-32 ᱡᱚᱱ ᱦᱚᱲ ᱠᱚ ᱦᱤᱡᱩᱜ ᱠᱟᱱᱟᱞᱮ ᱵᱟᱭᱤᱠ ᱨᱮᱜᱮ᱾ ᱟᱪᱪᱷᱟ, ᱱᱮᱱᱛᱟ ᱦᱤᱡᱩᱜ ᱠᱟᱛᱮ ᱪᱤᱱᱟᱜ ᱵᱤᱱ ᱠᱟᱡᱤ? ᱱᱮᱱᱛᱟ ᱦᱤᱡᱩᱜ ᱠᱟᱛᱮ ᱟᱹᱞᱤᱧᱟᱜ ᱡᱟᱜᱟᱨ ᱚᱵᱷᱟᱵ ᱛᱟᱱᱟ ᱪᱮ ᱟᱵᱚ ᱦᱚ ᱵᱷᱟᱥᱟ ᱪᱤᱞᱠᱮ ᱫᱤᱛᱤᱭᱚ ᱨᱟᱡᱽᱵᱷᱟᱥᱟ ᱱᱟᱢᱮ ᱠᱟ, ᱚᱸᱰᱚ ᱟᱵᱚᱣᱮ ᱡᱚ ᱥᱤᱠᱠᱷᱟ ᱵᱤᱵᱷᱟᱜᱽ ᱨᱮ ᱡᱚ ᱢᱮᱱᱟᱜ ᱡᱚ ᱱᱤᱭᱚᱢ ᱠᱚ ᱪᱤ ᱚᱝᱜᱚᱱᱵᱟᱲᱤ ᱛᱮ PG ᱛᱚᱠ ᱯᱟᱲᱦᱟᱣ ᱦᱚᱵᱟᱣ ᱠᱟ, ᱚᱨᱩᱬᱤᱢᱟ ᱡᱚ ᱥᱤᱥᱴᱮᱢ ᱱᱟ ᱚᱞ ᱟᱠᱟᱱᱟ ᱠᱤᱱ ᱯᱟᱴᱷᱭᱚᱠᱨᱚᱢᱚ, ᱤᱱᱟ ᱦᱚᱸ ᱥᱟᱢᱤᱞᱚᱜ ᱠᱟ, ᱚᱸᱰᱚ FLN ᱤᱱᱟ ᱦᱚᱸ ᱥᱟᱢᱤᱞᱚᱜ ᱠᱟ, ᱚᱸᱰᱚ ᱫᱩᱨᱚᱫᱚᱨᱥᱚᱱ ᱠᱮᱱᱫᱨᱚ ᱨᱮ ᱟᱵᱚᱣᱟᱜ ᱱᱤᱭᱩᱡᱽ ᱪᱤ ᱟᱵᱚᱣᱟᱜ ᱥᱚᱝᱥᱠᱨᱩᱛᱤ ᱪᱤ ᱟᱵᱚᱣᱟᱜ ᱥᱩᱥᱩᱝ ᱫᱩᱨᱟᱝ ᱠᱚ ᱮᱢᱮᱠᱟ ᱠᱚ᱾ ᱟᱹᱞᱤᱧ ᱫᱚᱞᱤᱧ ᱛᱟᱦᱮᱱ ᱫᱚ ᱠᱮᱣᱚᱱᱡᱷᱚᱨ ᱰᱤᱥᱴᱨᱤᱠᱴ ᱨᱮᱞᱤᱧ ᱛᱟᱦᱮᱱ ᱛᱟᱦᱮᱱᱟ᱾ ᱟᱨ ᱟᱹᱞᱤᱧ ᱟᱹᱛᱩ ᱵᱷᱟᱥᱟ ᱠᱚᱫᱚ ᱴᱮᱱᱥᱟ, ᱥᱩᱱᱫᱚᱨᱜᱚᱲ ᱰᱤᱥᱴᱨᱤᱠᱴ ᱛᱮᱞᱤᱧ ᱦᱤᱡᱩᱜ ᱠᱟᱱᱟ᱾ ᱟᱪᱪᱷᱟ, ᱟᱹᱵᱤᱱᱟᱜ ᱡᱟᱱᱠᱟᱨᱤ ᱢᱮᱱᱟᱜᱼᱟ ᱥᱩᱱᱫᱚᱨᱜᱚᱲ ᱛᱮ ᱪᱤᱢᱤᱱ ᱠᱚ ᱦᱤᱡᱩᱜ ᱠᱟᱱᱟ ᱥᱩᱱᱫᱚᱨᱜᱚᱲ ᱛᱮ? ᱥᱩᱱᱫᱚᱨᱜᱚᱲ ᱛᱮᱫᱚ ᱪᱤᱢᱤᱱ ᱠᱚ ᱦᱤᱡᱩᱜ ᱠᱟᱱᱟ, ᱤᱱᱟᱹ ᱫᱚ ᱠᱟᱞᱤᱧ ᱠᱟᱡᱽ ᱫᱤᱭᱮ, ᱪᱤᱱᱟ ᱪᱤ ᱟᱹᱞᱤᱧ ᱱᱮᱞᱚ ᱠᱟᱞᱤᱧ ᱱᱮᱞ ᱛᱟᱦᱮᱱ ᱠᱚᱣᱟ ᱥᱩᱱᱫᱚᱨᱜᱚᱲ ᱨᱮᱱ ᱠᱚ᱾ ᱟᱪᱠᱟ ᱱᱮᱯᱟ ᱠᱚᱨᱮ ᱠᱚ ᱛᱟᱦᱮᱱ ᱵᱟ ᱛᱟᱸᱰᱮ ᱫᱚ, ᱤᱱᱟᱹ ᱠᱚᱫᱚ ᱠᱟᱧ ᱟᱫᱟᱱᱟ᱾ ᱟᱪᱪᱷᱟ, ᱟᱵᱚᱣᱟᱜ ᱵᱷᱟᱥᱟ ᱤᱫᱤ ᱠᱟᱛᱮ ᱪᱤᱱᱟᱜ ᱵᱮᱱ ᱠᱟᱡᱤ? ᱵᱷᱟᱥᱟ ᱤᱫᱤ ᱠᱟᱛᱮ ᱵᱚᱦᱩᱛ ᱨᱟᱥᱟ ᱨᱮ ᱠᱟᱡᱤ ᱠᱤ ᱟᱵᱚ ᱠᱮ ᱡᱩᱫᱤ ᱢᱟᱱᱭᱚᱛᱟ ᱠᱚ ᱮᱢᱟ ᱵᱚᱣᱟ, ᱮᱱᱟᱨᱟ ᱵᱚᱦᱩᱛ ᱨᱟᱥᱟ ᱨᱮ ᱠᱟᱡᱤ ᱯᱟᱲᱦᱟᱣ ᱠᱚ, ᱚᱞᱚᱜ ᱠᱚ ᱟᱵᱚ ᱠᱮ ᱡᱩᱫᱤ ᱢᱟᱱᱭᱚᱛᱟ ᱠᱚ ᱮᱢᱟ ᱵᱚᱣᱟ, ᱮᱸᱰᱮ ᱫᱚ ᱟᱵᱚ ᱵᱚᱦᱩᱛ ᱨᱟᱥᱟ ᱦᱚᱵᱟ, ᱵᱚᱦᱩᱛ ᱩᱱᱱᱚᱛᱤ ᱦᱚᱵᱟ, ᱮᱱᱟ ᱨᱮᱭᱟᱜ ᱟᱨᱫᱟᱥ ᱠᱚ ᱟᱧᱮ ᱢᱮᱱᱚᱜ ᱛᱟᱱᱟ᱾ ᱪᱤᱱᱟᱜ ᱱᱩᱛᱩᱢ ᱵᱤᱱ ᱠᱟᱡᱤ ᱠᱮᱫᱟ? ᱥᱩᱱᱤᱛᱟ ᱢᱩᱱᱰᱟ᱾ ᱟᱹᱞᱤᱧ ᱦᱚᱵᱮᱱᱟ ᱪᱚᱱᱫᱨᱚᱢᱳᱦᱚᱱ ᱢᱩᱱᱰᱨᱤ, ᱳᱰᱤᱥᱟ ᱥᱟᱠᱷᱟ, All India Ho Language Action Committee ᱨᱮᱱ ᱡᱮᱱᱟᱨᱮᱞ ᱥᱮᱠᱨᱮᱴᱟᱨᱤ ᱠᱤᱱ᱾ ᱟᱪᱪᱷᱟ, ᱛᱮᱦᱮᱧ ᱵᱷᱩᱵᱽᱱᱮᱥᱚᱨ ᱨᱮ ᱟᱹᱵᱤᱱ ᱥᱟᱸᱜᱮ ᱦᱚᱲ ᱯᱮ ᱦᱤᱡᱩᱜ ᱠᱟᱱᱟ, ᱪᱤᱱᱟᱜ ᱞᱟᱹᱜᱤᱫ, ᱟᱫᱚ ᱪᱤᱱᱟᱜ ᱵᱤᱱ ᱠᱟᱡᱤ? ᱟᱞᱮ ᱳᱰᱤᱥᱟ ᱨᱮ ᱯᱟᱠᱷᱟᱯᱟᱠᱷᱤ ᱡᱚ 25 ᱞᱚᱠᱷᱚ ᱦᱚ ᱠᱚ ᱢᱮᱱᱟᱜ, ᱦᱚ ᱵᱷᱟᱥᱟᱵᱷᱟᱥᱤ ᱚᱠᱚᱱ ᱠᱚ ᱦᱚ ᱡᱟᱭᱜᱟ ᱨᱮ ᱛᱟᱱ ᱠᱚ ᱢᱮᱱᱟᱜ ᱠᱚᱣᱟ, ᱯᱟᱠᱷᱟᱯᱟᱠᱷᱤ 12ᱴᱟ ᱡᱤᱞᱟ ᱨᱮ ᱟᱞᱮ ᱦᱚ ᱵᱷᱟᱥᱟ ᱠᱚ ᱢᱮᱱᱟᱜ ᱠᱚᱣᱟ᱾ ᱛᱚ ᱡᱷᱟᱲᱠᱷᱚᱸᱰ ᱨᱮ ᱡᱮᱛᱮ ᱵᱮᱲᱮ ᱟᱵᱚ ᱦᱚ ᱵᱷᱟᱥᱟ ᱠᱮ ᱫᱤᱛᱤᱭᱚ ᱨᱟᱡᱽ ᱵᱷᱟᱥᱟ ᱢᱟᱱᱭᱚᱛᱟ ᱮᱢ ᱠᱮᱫᱟ, ᱢᱮᱱᱫᱚ ᱳᱰᱤᱥᱟ ᱨᱮ, ᱳᱰᱤᱥᱟ ᱥᱚᱨᱠᱟᱨ ᱵᱟᱨᱚᱢᱵᱟᱨ ᱟᱞᱮ ᱵᱞᱚᱠ ᱞᱮᱵᱮᱞ ᱪᱤ ᱰᱤᱥᱴᱨᱤᱠᱴ ᱠᱚᱞᱮᱠᱴᱚᱨ ᱛᱟᱨ ᱵᱟᱨᱚᱢᱵᱟᱨ ᱟᱵᱚ ᱞᱤᱠᱷᱤᱛ ᱢᱟᱫᱽᱫᱷᱚᱢ ᱛᱮ ᱮᱢᱟᱭ ᱛᱟᱱ ᱨᱮᱭᱚ ᱟᱵᱚᱣᱟᱜ ᱵᱷᱟᱥᱟ ᱠᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱟᱛᱤᱝ ᱠᱟᱭ ᱮᱢ ᱟᱠᱟᱫ ᱞᱮᱭᱟ᱾ ᱤᱱᱟ ᱢᱮᱱᱛᱮ ᱛᱤᱥᱤᱝ ᱟᱞᱮ ᱳᱰᱤᱥᱟ ᱨᱮᱭᱟᱜ ᱪᱟᱨ ᱠᱚᱬᱟᱭ ᱛᱮ ᱪᱟᱨᱤᱴᱟ ᱵᱟᱦᱤᱱᱤ ᱵᱟᱭᱤᱠ ᱨᱟᱞᱤ ᱢᱟᱫᱽᱫᱷᱚᱢ ᱛᱮ ᱚᱸᱰᱚ ᱴᱨᱮᱱ ᱠᱚᱛᱮ, ᱵᱚᱥ ᱠᱚᱛᱮ ᱯᱟᱠᱷᱟᱯᱟᱠᱷᱤ 5 ᱛᱮ 6 ᱦᱟᱡᱟᱨ ᱦᱚ ᱠᱚ ᱳᱰᱤᱥᱟ ᱥᱚᱨᱠᱟᱨ ᱠᱮ ᱫᱤᱛᱤᱭᱚ ᱨᱟᱡᱽ ᱵᱷᱟᱥᱟ ᱢᱟᱱᱭᱚᱛᱟ ᱦᱚ ᱵᱷᱟᱥᱟ ᱠᱮ ᱮᱢᱟ ᱞᱮ ᱞᱮᱠᱟ ᱟᱸᱡᱟ ᱛᱮ ᱟᱸᱡᱟ, ᱮᱱᱦᱤᱞᱳᱜ ᱛᱮ 500 MLA teacher ᱠᱚ ᱱᱤᱡᱩᱠᱛᱤ ᱞᱟᱹᱜᱤᱫ ᱤᱱᱟ ᱞᱮ ᱟᱨᱫᱟᱥ ᱛᱮᱱᱮ᱾ ᱮᱱᱦᱤᱞᱳᱜ ᱛᱮ ᱟᱵᱚ ᱡᱚ ᱚᱝᱜᱚᱱᱟᱵᱟᱲᱤ ᱠᱷᱮᱛᱨᱚ ᱨᱮ ᱡᱚ ᱩᱲᱤᱭᱟᱹ ᱯᱟᱲᱟᱣ ᱛᱟᱱᱟ, ᱤᱱᱟ ᱦᱚ ᱛᱮ ᱪᱤᱞᱤᱠᱮ ᱯᱟᱲᱟᱣ ᱞᱟᱹᱜᱩ ᱠᱮ ᱢᱮᱱᱛᱮ ᱯᱟᱠᱷᱟᱯᱟᱠᱷᱤ ᱟᱴᱴᱟ ᱫᱟᱹᱵᱤ ᱤᱴᱠᱮ ᱛᱮ ᱱᱤᱱᱛᱟ ᱟᱞᱮ ᱛᱤᱥᱤᱝ ᱞᱮ ᱵᱷᱩᱵᱽᱱᱮᱥᱚᱨ ᱞᱮ ᱫᱷᱟᱨᱱᱟ ᱠᱟᱱᱟ᱾ ᱟᱪᱪᱷᱟ, ᱚᱱᱟ ᱢᱤᱫᱴᱟᱝ ᱠᱩᱠᱞᱤ ᱛᱟᱦᱮᱱ ᱫᱚ, ᱟᱵᱚ ᱦᱚ ᱵᱷᱟᱥᱟ ᱠᱚ ᱨᱤᱝ ᱪᱮᱵᱮ ᱠᱮᱫ ᱜᱮᱭᱟ ᱟᱵᱚ ᱦᱚ ᱠᱚ᱾ ᱮᱱ ᱤᱫᱤ ᱠᱟᱛᱮ ᱪᱮᱫᱟᱜ ᱵᱤᱱ ᱠᱟᱡᱮ? ᱟᱞᱮ ᱦᱚ, ᱡᱮᱦᱮᱛᱩ ᱟᱵᱚ ᱱᱟ ᱩᱲᱤᱭᱟᱹ ᱛᱮᱜᱮ ᱠᱚ ᱯᱟᱲᱟᱣ ᱛᱟᱱᱟ, ᱤᱝᱞᱤᱥ ᱛᱮᱜᱮ ᱠᱚ ᱯᱟᱲᱟᱣ ᱛᱟᱱᱟ, ᱦᱤᱱᱫᱤ ᱛᱮᱜᱮ ᱠᱚ ᱯᱟᱲᱟᱣ ᱛᱟᱱᱟ, ᱮᱱᱫᱚ ᱯᱟᱲᱟᱣ ᱫᱤᱥᱚᱢ ᱨᱮ ᱟᱵᱚ ᱱᱟ ᱢᱟᱨᱟᱝ ᱢᱟᱨᱟᱝ ᱥᱢᱟᱨᱴ ᱥᱤᱴᱤ ᱨᱮᱠᱚ ᱛᱟᱭᱤᱭᱮᱱ ᱫᱚ, ᱱᱟ ᱫᱚ ᱦᱚ ᱠᱟᱞᱪᱟᱨ ᱠᱚ ᱨᱤᱝ ᱮ ᱛᱟᱱᱟ᱾ ᱥᱤᱨᱤᱯ ᱵᱷᱟᱥᱟ ᱨᱮᱭᱟᱜ ᱢᱮᱱᱛᱮᱭᱟᱜ ᱫᱚ ᱠᱟᱜᱮ, ᱟᱵᱚ ᱫᱟᱢᱟ ᱫᱩᱢᱮᱝ ᱡᱚ ᱥᱩᱥᱩᱱ ᱫᱩᱨᱮᱝ ᱵᱟᱜᱮ ᱯᱚᱨᱚᱵᱽ, ᱵᱟᱦᱟ ᱯᱚᱨᱚᱵᱽ ᱥᱟᱵᱤᱱᱮ ᱠᱚ ᱨᱤᱝ ᱮ ᱛᱟᱱᱟ᱾ ᱮᱱᱮ ᱱᱟ ᱢᱮᱱᱛᱮ ᱱᱮᱱ ᱥᱚᱝᱥᱠᱨᱩᱛᱤ ᱟᱞᱚᱠᱟ ᱞᱳᱯᱚᱜ ᱠᱟ, ᱵᱷᱟᱥᱟ ᱟᱞᱚᱠᱟ ᱞᱳᱯᱚᱜ ᱯᱟ ᱢᱮᱱᱛᱮ ᱟᱞᱮ ᱱᱮᱱ All India Ho Language Action Committee ᱡᱚ ᱵᱷᱟᱥᱟ ᱟᱱᱫᱳᱞᱚᱱ ᱨᱮᱭᱟᱜ ᱞᱟᱹᱜᱤᱫ ᱛᱮ ᱱᱮᱱ ᱠᱚᱢᱤᱴᱤ ᱵᱟᱭ ᱠᱮᱛᱮ ᱟᱞᱮ ᱱᱮᱱ ᱵᱷᱟᱥᱟ ᱪᱤᱞᱤᱠᱮ ᱡᱚᱨᱚᱝ ᱡᱚᱨᱚᱝ ᱛᱤ ᱛᱟᱭᱤᱱᱮ ᱤᱱᱟ ᱢᱮᱱᱛᱮ ᱟᱞᱮᱭᱟᱜ ᱯᱨᱚᱭᱟᱥ ᱢᱮᱱᱟ᱾ ᱚᱸᱰᱚ ᱟᱞᱮ ᱱᱤᱱᱟ ᱢᱤᱫᱚ ᱥᱚᱪᱮᱛᱚᱱ ᱥᱤᱵᱤᱨ ᱞᱮᱠᱟ ᱦᱟᱨ ᱦᱟᱨ ᱦᱟᱛᱩ ᱨᱮ ᱥᱚᱪᱮᱛᱚᱱ ᱠᱮᱛᱮ ᱵᱷᱟᱥᱟ ᱡᱚᱨᱚᱝ ᱡᱤᱴ ᱡᱚᱨᱚᱝ ᱡᱤᱴ ᱱᱟᱨᱟ ᱤᱴᱠᱮ ᱛᱮ ᱥᱟᱵᱤᱱ ᱠᱚᱞᱮ ᱥᱚᱪᱮᱛᱚᱱ ᱠᱟᱛᱟᱱᱟ᱾ ᱟᱪᱪᱷᱟ, ᱠᱟᱡᱮ ᱠᱮᱰᱟ ᱵᱮᱱ ᱫᱚ 20-25 ᱞᱟᱠᱷ ᱳᱰᱤᱥᱟ ᱨᱮ ᱦᱚ ᱢᱮᱱᱟᱜ ᱠᱚᱣᱟ᱾ ᱟᱪᱪᱷᱟ, ᱱᱮᱛᱟᱨ ᱨᱮ 10-20 ᱦᱟᱡᱟᱨ ᱜᱮᱠᱚ ᱧᱮᱞᱚᱜ ᱠᱟᱱ ᱫᱚ᱾ ᱟᱞᱮ ᱯᱟᱠᱷᱟᱯᱟᱠᱷᱤ 20-25 ᱦᱚᱲ ᱢᱮᱱᱟᱜ ᱠᱚᱣᱟ᱾ ᱡᱮᱦᱮᱛᱩ ᱟᱞᱮ ᱯᱟᱨᱢᱤᱥᱚᱱ ᱥᱚᱨᱠᱟᱨ ᱠᱟᱭ ᱮᱢᱟᱫ ᱞᱮᱭᱟ, ᱵᱚᱨᱣᱟᱫ ᱞᱮᱭᱟ᱾ ᱟᱞᱮ ᱡᱮᱛᱮᱵᱮᱲᱮ ᱵᱟᱭᱤᱠ ᱨᱟᱞᱤ ᱯᱟᱠᱷᱟᱯᱟᱠᱷᱤ ᱵᱟᱭᱤᱠ ᱛᱮᱜᱮ 1000 ᱵᱟᱭᱤᱠ ᱨᱮᱭᱟᱜ ᱯᱟᱨᱢᱤᱥᱚᱱ ᱞᱮ ᱟᱥᱤ ᱛᱟᱭ ᱠᱟᱱᱟ᱾ ᱮᱱᱫᱚ 1000 ᱵᱟᱭᱤᱠ ᱪᱮᱱᱟ ᱢᱤᱸᱰᱚ ᱵᱟᱭᱤᱠ ᱨᱮᱭᱟᱜ ᱯᱟᱨᱢᱤᱥᱚᱱ ᱡᱟᱠᱮᱛ ᱠᱟᱭ ᱮᱢᱟᱫ ᱞᱮᱭᱟ᱾ ᱟᱭ ᱛᱟᱨᱮ ᱵᱚᱨᱚ ᱢᱮᱱᱟ᱾ ᱤᱱᱟ ᱢᱮᱱᱛᱮ ᱟᱞᱮ ᱟᱭᱟᱜ ᱯᱟᱨᱢᱤᱥᱚᱱ ᱡᱮᱦᱮᱛᱩ ᱠᱟᱭ ᱮᱢᱟᱫ ᱞᱮᱭᱟ, ᱟᱭ ᱠᱮ ᱥᱚᱱᱢᱟᱱ ᱮᱢᱟᱭ ᱛᱮ ᱱᱤᱱᱟ ᱢᱤᱸᱰᱚ 5-6 ᱦᱟᱡᱟᱨ ᱨᱮᱭᱟᱜ ᱢᱤᱸᱰᱚ ᱴᱨᱮᱞᱚᱨ ᱞᱮ ᱩᱫᱩᱜ ᱟᱭ ᱛᱟᱱᱟ᱾ ᱡᱚᱫᱤ ᱜᱟᱯᱟ ᱫᱤᱱ ᱨᱮ ᱟᱡ ᱮ ᱱᱮᱞᱠᱟ ᱯᱟᱨᱢᱤᱥᱚᱱ ᱠᱟᱭ ᱮᱢᱟᱫ ᱞᱮᱭᱟ, ᱡᱳᱨ ᱡᱚᱵᱚᱨᱫᱚᱥᱛ 12ᱴᱟ ᱡᱤᱞᱟ ᱨᱮ ᱟᱱᱫᱳᱞᱚᱱ ᱦᱚᱵᱟᱣᱟ, ᱚᱸᱰᱚ ᱵᱚᱱᱫ ᱯᱟᱞᱚᱱ ᱦᱚᱵᱟᱣᱟ, ᱵᱮᱲᱚ ᱯᱚᱲ ᱞᱮ ᱱᱤᱛᱟᱨ ᱨᱮ ᱞᱟᱠᱷ ᱞᱟᱠᱷ ᱦᱚ ᱠᱚ ᱟᱞᱮ ᱱᱤᱛᱟᱨ ᱨᱮ ᱯᱷᱤᱞᱢ ᱞᱮ ᱩᱫᱩᱜ ᱟᱭ᱾ ᱡᱚᱦᱟᱨ ᱜᱮ᱾